ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱤᱧ ᱫᱚ ᱟᱯᱮ ᱥᱟᱱᱟᱢ ᱠᱚ ᱢᱚᱡᱽ ᱜᱮ ᱢᱮᱱᱟᱜ ᱯᱮᱭᱟ ᱟᱨ ᱤᱧ ᱫᱚ ᱱᱟᱯᱟᱭ ᱜᱮ ᱢᱤᱱᱟᱹᱧᱟ, ᱴᱷᱤᱠ ᱜᱮᱭᱟ? ᱛᱚ ᱛᱤᱦᱤᱧ ᱫᱚ ᱟᱞᱮ ᱞᱮ ᱪᱟᱞᱟᱜ ᱠᱟᱱᱟ ᱵᱩᱨᱩ ᱛᱮ, ᱴᱷᱤᱠ ᱜᱮᱭᱟ? ᱵᱩᱨᱩ ᱛᱮᱞᱮ ᱪᱟᱞᱟᱜ ᱠᱟᱱᱟ, ᱚᱠᱟ ᱫᱚ ᱵᱩᱨᱩ ᱨᱮ ᱵᱟᱝ ᱛᱟᱦᱮᱱ ᱠᱟᱱᱟ, ᱟᱞᱮ ᱫᱚ ᱵᱩᱨᱩ ᱟᱲᱮ ᱦᱚᱲ ᱠᱟᱱᱟᱞᱮ᱾ ᱵᱩᱨᱩ ᱛᱮ ᱚᱱᱮ ᱪᱮᱫ ᱠᱚ ᱚᱱᱮ ᱵᱩᱨᱩ ᱨᱮ ᱧᱟᱢᱚᱜᱼᱟ, ᱪᱮᱫ ᱠᱚ ᱢᱮᱛᱟᱜᱼᱟ? ᱥᱩᱛᱱᱤ ᱟᱨ ᱯᱮᱰᱜᱚ, ᱦᱮᱸ, ᱢᱚᱴᱟ ᱢᱚᱴᱟ ᱫᱟᱜ, ᱚᱱᱟ ᱫᱚ ᱢᱚᱴᱟ ᱢᱚᱴᱟ ᱫᱟᱜᱼᱟ, ᱞᱟᱹᱴᱩ ᱞᱟᱹᱴᱩ ᱫᱟᱜᱼᱟ᱾ ᱛᱚ ᱚᱱᱟ ᱞᱟ ᱜᱮᱞᱮ ᱪᱟᱞᱟᱜ ᱠᱟᱱᱟ᱾ ᱟᱫᱚ ᱴᱷᱤᱠ ᱜᱮᱭᱟ, ᱱᱚᱜᱼᱚᱭ ᱛᱟᱞᱮ, ᱱᱚᱜᱼᱚᱭ ᱥᱟᱵᱚᱞ ᱛᱮᱞᱮ ᱞᱟᱭᱟ᱾ ᱚᱸᱰᱮ ᱥᱟᱵᱚᱞᱤᱧ ᱜᱚᱜ ᱠᱮᱫᱟ, ᱟᱨ ᱡᱷᱚᱞᱟ ᱫᱚ ᱦᱟᱱᱛᱮ ᱨᱮ ᱢᱮᱱᱟᱜ ᱛᱤᱧᱟᱹ ᱱᱟᱦᱟᱜ᱾ ᱟᱨ ᱟᱭᱢᱟ ᱦᱚᱲ ᱢᱮᱱᱟᱜ ᱞᱮᱭᱟ, ᱦᱟᱱᱠᱩ ᱦᱟᱱᱠᱟᱛᱮ ᱫᱩᱲᱩᱵ ᱵᱟᱲᱟ ᱟᱠᱟᱱᱟ ᱠᱚ, ᱦᱟᱱᱠᱩ ᱦᱟᱱᱠᱟᱛᱮ᱾ ᱴᱷᱤᱠ ᱜᱮᱭᱟ, ᱛᱚ ᱴᱷᱤᱠ ᱜᱮᱭᱟ, ᱫᱮᱞᱟ ᱦᱟᱱᱛᱮ ᱨᱤᱧ ᱩᱫᱩᱜ ᱟᱵᱚᱱ᱾ ᱛᱚ ᱜᱟᱛᱮ ᱠᱚ, ᱱᱤᱛᱚᱜ ᱞᱮ ᱦᱮᱡ ᱥᱮᱴᱮᱨ ᱮᱱᱟ᱾ ᱵᱟᱨ ᱦᱚᱲ ᱞᱤᱧ ᱛᱟᱭᱚᱢ ᱠᱟᱱᱟ, ᱦᱮᱸ, ᱵᱟᱨ ᱦᱚᱲ ᱞᱤᱧ ᱛᱟᱭᱚᱢ ᱠᱟᱱᱟ᱾ ᱟᱫᱚ ᱱᱚᱜᱼᱚᱭ ᱡᱷᱟᱨᱱᱟ ᱨᱮᱞᱤᱧ ᱦᱮᱡ ᱮᱱᱟ᱾ ᱱᱚᱰᱮ ᱢᱤᱫ ᱦᱚᱲ ᱫᱚ ᱮᱠᱫᱚᱢ ᱜᱟᱨᱢᱟ ᱜᱟᱨᱢᱤ ᱞᱤᱧ ᱨᱟᱠᱟᱵ ᱮᱱᱟ᱾ ᱦᱟᱹᱱᱤ, ᱟᱫᱚ ᱚᱸᱰᱮ ᱫᱟᱜ ᱠᱚᱞᱤᱧ ᱧᱩ ᱵᱟᱲᱟᱭᱟ, ᱟᱹᱰᱤ ᱢᱚᱡᱽ ᱡᱷᱟᱨᱱᱟ ᱫᱟᱜ, ᱨᱮᱭᱟᱲ ᱜᱮ᱾ ᱱᱚᱜᱼᱚᱭ ᱟᱹᱛᱩᱜ ᱠᱟᱱᱟ ᱱᱚᱜᱼᱚᱭ᱾ ᱦᱮᱸ᱾ ᱱᱤᱭᱟᱹ ᱡᱷᱟᱨᱱᱟ ᱠᱟᱱᱟ᱾ ᱟᱹᱰᱤ ᱢᱚᱡᱽ ᱡᱷᱟᱨᱱᱟ ᱫᱟᱜ, ᱟᱹᱰᱤ ᱢᱚᱡᱽ᱾ ᱚᱱᱠᱟ ᱞᱤᱧ ᱵᱩᱡᱷᱟᱹᱣ ᱫᱟ ᱵᱟᱝ ᱜᱟᱨᱢᱟ ᱛᱮ, ᱛᱩᱯᱩ ᱠᱚᱜ ᱞᱮᱠᱟ ᱨᱮᱭᱟᱲ ᱵᱚᱞᱮ, ᱞᱚᱞᱚ ᱜᱮ ᱵᱩᱡᱷᱟᱹᱜ ᱠᱟᱱᱟ᱾ ᱟᱫᱚ ᱡᱷᱟᱨᱱᱟ ᱫᱟᱜ ᱨᱮᱢ ᱛᱩᱯᱩ ᱞᱮᱱᱠᱷᱟᱡ ᱥᱮ ᱟᱹᱰᱤ ᱨᱮᱭᱟᱲᱮᱢ ᱵᱩᱡᱷᱟᱹᱣᱟ᱾ ᱛᱚᱵᱮ ᱱᱚᱣᱟ ᱫᱚᱧ ᱫᱚᱦᱚ ᱠᱟᱜ ᱞᱮᱜᱮ᱾ ᱟᱨ ᱱᱚᱜᱼᱚᱭ ᱳᱭ ᱱᱚᱰᱮ ᱢᱤᱫ ᱦᱚᱲ ᱫᱚ ᱫᱟᱜ ᱧᱩ ᱠᱟᱛᱮ ᱡᱤᱨᱟᱹᱣ ᱮᱱᱟ᱾ ᱟᱨ ᱱᱚᱜᱼᱚᱭ ᱚᱱᱠᱟ ᱵᱩᱨᱩ ᱟᱲᱮ ᱦᱚᱲ ᱫᱚ ᱦᱚᱸᱜᱼᱚ ᱚᱱᱠᱟᱱ ᱡᱷᱟᱨᱱᱟ ᱫᱟᱜ ᱨᱮ ᱫᱟᱜ ᱞᱮ ᱧᱩᱭᱟ, ᱚᱱᱠᱟ ᱟᱹᱰᱤ ᱨᱤᱲᱤᱢ, ᱟᱫᱚ ᱟᱹᱰᱤ ᱨᱮᱭᱟᱲ ᱟᱹᱭᱠᱟᱹᱜᱼᱟ, ᱯᱷᱨᱤᱡᱽ ᱫᱟᱜ ᱞᱮᱠᱟ᱾ ᱯᱷᱨᱤᱡᱽ ᱫᱟᱜ ᱦᱚᱸ ᱠᱚᱢ ᱜᱮᱭᱟ ᱯᱟᱥᱮᱡ ᱨᱮᱭᱟᱲ ᱫᱚ᱾ ᱛᱚ ᱴᱷᱤᱠ ᱜᱮᱭᱟ, ᱟᱨᱦᱚᱸ ᱞᱟᱦᱟ ᱥᱮᱫ ᱧᱮᱞ ᱦᱚᱪᱚ ᱵᱚᱱᱟ ᱵᱷᱤᱰᱤᱭᱳ ᱨᱮ ᱵᱟᱱᱟᱣ ᱛᱟᱦᱮᱱ ᱯᱮ, ᱴᱷᱤᱠ ᱜᱮᱭᱟ᱾ ᱱᱚᱜᱼᱚᱭ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱞᱟ ᱦᱩᱭᱩᱜ ᱠᱟᱱᱟ᱾ ᱱᱚᱜᱼᱚ ᱱᱚᱝᱠᱟ ᱱᱚᱣᱟ ᱨᱮᱦᱮᱫ, ᱱᱚᱜᱼᱚ ᱱᱟ ᱨᱮᱦᱮᱫ ᱠᱟᱱᱟ ᱛᱚ, ᱟᱨ ᱵᱩᱴᱟᱹ ᱫᱚ ᱜᱟᱛᱮ ᱠᱚ ᱱᱚᱜᱼᱚᱭ ᱵᱩᱴᱟᱹ, ᱱᱚᱜᱼᱚᱭ ᱱᱚᱣᱟ ᱫᱚ ᱵᱩᱴᱟᱹ ᱠᱟᱱᱟ᱾ ᱱᱚᱣᱟ ᱱᱟᱹᱲᱤ ᱫᱚ ᱡᱟᱹᱱᱩᱢ ᱜᱮᱭᱟ᱾ ᱦᱮᱸ, ᱟᱨ ᱱᱚᱣᱟ ᱯᱷᱮᱰ ᱨᱮ, ᱱᱚᱣᱟ ᱵᱩᱴᱟᱹ ᱨᱮ, ᱱᱚᱣᱟ ᱠᱚᱨᱮ ᱡᱟᱹᱱᱩᱢ ᱢᱮᱱᱟᱜᱼᱟ᱾ ᱱᱚᱰᱮ ᱫᱚ ᱜᱮᱞᱮᱡ ᱡᱚᱠᱷᱚᱱ ᱢᱚᱡᱽ ᱛᱮ ᱜᱮᱞᱮᱡ ᱦᱩᱭᱩᱜᱼᱟ, ᱵᱟᱠᱷᱟᱡ ᱪᱩᱞᱤ ᱪᱩᱞᱤ ᱡᱟᱹᱱᱩᱢ ᱢᱮᱱᱟᱜᱼᱟ᱾ ᱱᱚᱰᱮ ᱢᱚᱡᱽ ᱛᱮ ᱵᱟᱢ ᱜᱮᱞᱮᱡ ᱞᱮᱠᱷᱟᱡ ᱛᱷᱚᱨ ᱛᱚ ᱯᱟᱹᱴᱤᱜᱼᱟ᱾ ᱛᱚ ᱱᱚᱜᱼᱚ ᱱᱚᱰᱮᱧ ᱧᱟᱢ ᱠᱟᱫᱟ, ᱦᱮᱸ, ᱤᱧ ᱩᱫᱩᱜ ᱟᱵᱚᱱᱟ᱾ ᱱᱚᱜᱼᱚᱭ᱾ ᱱᱚᱜᱼᱚ ᱱᱚᱣᱟ ᱠᱟᱱᱟ᱾ ᱠᱚᱢ ᱥᱮ ᱠᱚᱢ ᱢᱤᱫ ᱢᱚᱠᱟ ᱜᱟᱱᱤᱧ ᱞᱟᱣ ᱠᱟᱫᱟ ᱟᱨ ᱱᱚᱜᱼᱚᱭ ᱤᱧ ᱧᱟᱢ ᱠᱟᱫᱟ᱾ ᱵᱟᱨᱭᱟ, ᱱᱚᱸᱰᱮ ᱢᱤᱫᱴᱮᱡ ᱟᱨ ᱱᱚᱸᱰᱮ ᱢᱤᱫᱴᱮᱡ, ᱞᱟᱛᱟᱨ ᱨᱮ᱾ ᱱᱚᱜᱼᱚ ᱱᱚᱣᱟ ᱟᱨ ᱱᱚᱜᱼᱚᱭ ᱱᱤᱝᱠᱟ ᱱᱤᱝᱠᱟ ᱫᱟ ᱠᱟᱱᱟ ᱱᱚᱣᱟ ᱫᱚ, ᱱᱤᱝᱠᱟ ᱢᱚᱴᱟ ᱢᱚᱴᱟ᱾ ᱟᱫᱚ ᱱᱚᱣᱟ ᱫᱚ ᱛᱤᱠᱤ ᱠᱟᱛᱮ ᱠᱚ ᱡᱚᱢᱟ ᱵᱚᱞᱮ᱾ ᱟᱫᱚ ᱱᱚᱣᱟ ᱞᱟ ᱜᱮᱞᱮ ᱦᱮᱡ ᱠᱟᱱᱟ᱾ ᱟᱫᱚ ᱟᱹᱰᱤ ᱢᱚᱴᱟᱧ ᱧᱟᱢ ᱠᱟᱜᱼᱟ ᱚᱱᱟ, ᱦᱳᱭ, ᱟᱹᱰᱤ ᱢᱚᱴᱟᱧ ᱧᱟᱢ ᱠᱟᱫᱟ᱾ ᱴᱷᱤᱠ ᱜᱮᱭᱟ, ᱟᱫᱚ ᱧᱮᱞ ᱛᱟᱵᱚᱱ ᱯᱮ ᱪᱮᱫ ᱞᱮᱠᱟᱧ ᱞᱟ ᱛᱩᱫ ᱫᱟ᱾ ᱦᱮᱸ, ᱟᱹᱰᱤ ᱦᱟᱨᱚᱱ ᱛᱮ ᱞᱟ ᱛᱩᱫ ᱦᱩᱭᱩᱜ ᱠᱟᱱᱟ᱾ ᱟᱫᱚ ᱵᱩᱨᱩ ᱫᱤᱥᱚᱢ ᱨᱮᱭᱟᱜ ᱡᱟᱹᱲᱤ ᱵᱩᱴᱤ ᱨᱟᱱ ᱠᱟᱱᱟ ᱱᱚᱣᱟ ᱫᱚ᱾ ᱡᱟᱹᱲᱤ ᱵᱩᱴᱤ ᱨᱟᱱ ᱠᱟᱱᱟ᱾ ᱛᱚ ᱜᱟᱛᱮ ᱠᱚ, ᱱᱚᱜᱼᱚᱭ ᱞᱟ ᱠᱤᱫᱟᱹᱧ ᱟᱨ ᱱᱚᱜᱼᱚᱭ ᱤᱧ ᱩᱰᱩᱝ ᱠᱮᱫᱟ᱾ ᱟᱹᱰᱤ ᱢᱚᱴᱟ ᱫᱟ ᱠᱟᱱᱟ ᱱᱚᱣᱟ ᱫᱚ᱾ ᱱᱚᱣᱟ ᱫᱚ ᱢᱟᱨᱮ ᱱᱟᱹᱲᱤ ᱨᱮᱭᱟᱜ ᱫᱟ ᱠᱟᱱᱟ᱾ ᱢᱟᱨᱮ ᱱᱟᱹᱲᱤ ᱨᱮᱭᱟᱜ ᱫᱟ ᱠᱟᱱᱟ ᱱᱚᱣᱟ ᱫᱚ᱾ ᱦᱮᱸ, ᱱᱤᱭᱟᱹ ᱫᱚᱢ ᱜᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱚᱲᱟᱜ ᱛᱮ ᱥᱮᱱ ᱠᱟᱛᱮ ᱟᱹᱨᱩᱵ ᱥᱟᱯᱷᱟᱭ ᱦᱩᱭᱩᱜᱼᱟ᱾ ᱟᱹᱨᱩᱵ ᱥᱟᱯᱷᱟ ᱠᱟᱛᱮ ᱟᱫᱚ ᱛᱤᱠᱤᱭᱟᱠᱚ᱾ ᱟᱨ ᱛᱤᱠᱤ ᱠᱟᱛᱮ ᱫᱚ ᱠᱚ ᱡᱚᱢᱟ᱾ ᱦᱮᱸ, ᱱᱚᱜᱼᱚᱭ ᱱᱚᱜᱼᱚ ᱱᱚᱝᱠᱟ ᱫᱟ᱾ ᱜᱟᱛᱮ ᱠᱚ, ᱱᱤᱭᱟᱹ ᱠᱷᱚᱡ ᱦᱚᱸ ᱢᱚᱴᱟ ᱱᱟᱹᱲᱤ ᱛᱟᱦᱮᱱ ᱠᱷᱟᱡ ᱵᱟᱝ, ᱱᱤᱭᱟᱹ ᱠᱷᱚᱡ ᱦᱚᱸ ᱢᱚᱴᱟ ᱢᱚᱴᱟ ᱫᱟ ᱵᱚᱞᱮᱢ ᱧᱟᱢᱟ᱾ ᱱᱚᱜᱼᱚᱭ ᱟᱨ ᱢᱤᱫᱴᱮᱡ ᱱᱚᱸᱰᱮᱧ ᱧᱟᱢ ᱠᱟᱫᱟ ᱢᱤᱫᱴᱮᱡ, ᱱᱚᱣᱟ ᱫᱚ ᱠᱟᱹᱴᱤᱡ ᱧᱚᱜ ᱜᱮᱭᱟ᱾ ᱱᱚᱣᱟ ᱫᱚ ᱠᱟᱹᱴᱤᱡ ᱧᱚᱜ ᱜᱮᱭᱟ᱾ ᱱᱚᱣᱟ ᱫᱚ ᱠᱟᱹᱴᱤᱡ ᱱᱟᱹᱲᱤ ᱨᱮᱭᱟᱜ ᱫᱟ ᱠᱟᱱᱟ᱾ ᱱᱚᱜᱼᱚᱭ᱾ ᱱᱚᱣᱟ ᱫᱚ ᱟᱨ ᱛᱤᱠᱤ ᱠᱟᱛᱮᱢ ᱡᱚᱢ ᱞᱮᱠᱷᱟᱡ ᱵᱟᱝ, ᱟᱹᱰᱤ ᱦᱮᱲᱮᱢ, ᱱᱚᱣᱟ ᱫᱚ ᱦᱮᱲᱮᱢ ᱜᱮᱭᱟ᱾ ᱟᱨ ᱪᱮᱫ ᱞᱮᱠᱟ ᱚᱱᱮ ᱵᱟᱠᱚ ᱥᱮᱨᱮᱧ ᱠᱟᱜᱼᱟ, "ᱵᱩᱨᱩ ᱨᱮ ᱥᱟᱝ ᱵᱟᱭᱟᱝ, ᱯᱟᱥᱠᱟ ᱯᱟᱹᱥᱤᱨ ᱯᱤᱥᱠᱟᱹ ᱫᱟ"᱾ ᱦᱳᱭ, ᱦᱳᱭ, ᱟᱫᱚ ᱱᱚᱣᱟ ᱵᱩᱨᱩ ᱫᱤᱥᱚᱢ ᱦᱚᱲ ᱫᱚ ᱱᱚᱜᱼᱚ ᱱᱚᱝᱠᱟ ᱯᱟᱥᱠᱟ ᱯᱟᱹᱥᱤᱨ ᱯᱤᱥᱠᱟᱹ ᱫᱟ ᱞᱮ ᱡᱚᱢᱫᱟ᱾ ᱯᱤᱥᱠᱟᱹ ᱫᱚ ᱵᱟᱠᱚ ᱢᱮᱛᱟᱜᱼᱟ ᱱᱚᱣᱟ ᱫᱚ, ᱱᱚᱣᱟ ᱫᱚ ᱵᱟᱭᱟᱝ ᱠᱚ ᱢᱮᱛᱟᱜᱼᱟ᱾ ᱢᱚᱛᱞᱚᱵ ᱯᱤᱥᱠᱟᱹ ᱫᱚᱧ ᱧᱮᱞ ᱦᱚᱪᱚ ᱵᱚᱱᱟ᱾ ᱯᱤᱥᱠᱟᱹ ᱫᱚᱠᱚ ᱢᱮᱛᱟᱜᱼᱟ ᱱᱚᱜᱼᱚᱭ, ᱯᱤᱥᱠᱟᱹ ᱫᱚ ᱱᱚᱣᱟ ᱠᱚ ᱢᱮᱛᱟᱜᱼᱟ᱾ ᱱᱚᱣᱟ ᱫᱚ, ᱱᱚᱣᱟ ᱠᱚ ᱦᱩᱨᱤᱫ ᱥᱟᱯᱷᱟ ᱠᱟᱛᱮ, ᱦᱚᱭᱚ ᱥᱟᱯᱷᱟ ᱠᱟᱛᱮ, ᱦᱚᱭᱚᱭᱟᱠᱚ ᱱᱚᱣᱟ ᱫᱚ, ᱱᱚᱣᱟ ᱜᱩᱪᱩ ᱛᱮᱫ ᱠᱚ ᱡᱚᱛᱚ ᱠᱚ ᱦᱚᱭᱚ ᱪᱟᱵᱟᱭᱟ᱾ ᱟᱨ ᱱᱚᱣᱟ ᱫᱚ ᱪᱟᱹᱠᱤ ᱠᱟᱛᱮ, ᱜᱳᱞ ᱜᱳᱞ ᱪᱟᱹᱠᱤ ᱠᱟᱛᱮ, ᱱᱚᱣᱟ ᱫᱚ ᱢᱤᱫ ᱧᱤᱫᱟᱹ ᱵᱚᱨᱟ ᱨᱮ ᱵᱷᱚᱨᱟᱣ ᱠᱟᱛᱮ ᱥᱮ ᱱᱚᱝᱠᱟ ᱠᱷᱟᱹᱪᱞᱟᱹᱜ ᱨᱮ ᱵᱷᱚᱨᱟᱣ ᱠᱟᱛᱮ, ᱟᱹᱛᱩᱜ ᱫᱟᱜ ᱨᱮ ᱥᱮ ᱜᱟᱹᱰᱭᱟᱹ ᱫᱟᱜ ᱨᱮ ᱚᱱᱠᱟ ᱛᱩᱯᱩᱭ ᱢᱮ᱾ ᱢᱤᱫ ᱧᱤᱫᱟᱹᱢ ᱛᱩᱯᱩ ᱠᱟᱫᱟ, ᱪᱟᱹᱠᱤ ᱠᱟᱛᱮ 3-4 ᱠᱤᱞᱳ, ᱡᱮᱭᱥᱮ ᱠᱤ ᱛᱤᱱᱟᱹᱜ ᱯᱚᱨᱤᱵᱟᱨ ᱨᱮ ᱦᱚᱲ ᱢᱮᱱᱟᱜ ᱢᱮᱭᱟ, ᱤᱱᱟᱹᱜ ᱜᱟᱱ ᱵᱚᱞᱮ ᱪᱟᱹᱠᱤ ᱠᱟᱛᱮ, ᱟᱨ ᱢᱤᱫ ᱧᱤᱫᱟᱹ ᱫᱚᱦᱚᱭ ᱢᱮ ᱟᱨ ᱥᱟᱵᱟᱜᱚᱜᱼᱟ᱾ ᱟᱫᱚ ᱱᱚᱣᱟ ᱫᱚ ᱫᱚᱥᱟᱨ ᱦᱤᱞᱳᱜ ᱛᱤᱠᱤᱭ ᱢᱮ, ᱟᱫᱚ ᱯᱩᱨᱟᱹ ᱥᱟᱵᱟᱜ ᱜᱮ ᱱᱚᱣᱟ ᱫᱚ, ᱥᱟᱵᱟᱜ ᱪᱟᱵᱟᱜᱼᱟ᱾ ᱱᱚᱣᱟ ᱨᱮ ᱦᱟᱲᱦᱟᱫ ᱢᱮᱱᱟᱜᱼᱟ, ᱦᱟᱲᱦᱟᱫ ᱪᱟᱵᱟᱜ ᱞᱟᱹᱜᱤᱫ ᱱᱚᱣᱟ ᱫᱚ ᱢᱤᱫ ᱧᱤᱫᱟᱹ ᱫᱚᱠᱚ ᱛᱩᱯᱩᱭᱟ᱾ ᱟᱨ ᱱᱤᱭᱟᱹ ᱫᱚ ᱠᱷᱟᱹᱞᱤ ᱟᱹᱨᱩᱵ ᱥᱟᱯᱷᱟ ᱠᱟᱛᱮ, ᱵᱟᱯᱷᱟᱣ ᱠᱟᱛᱮ, ᱛᱤᱠᱤ ᱠᱟᱛᱮ ᱡᱚᱢ᱾ ᱱᱚᱣᱟ ᱫᱚ ᱪᱮᱫ ᱦᱚᱸ ᱵᱟᱝ, ᱥᱟᱵᱟᱜ ᱵᱟᱝ ᱦᱩᱭᱩᱜᱼᱟ᱾ ᱱᱚᱣᱟ ᱫᱚ ᱯᱩᱨᱟᱹ ᱦᱮᱲᱮᱢ ᱜᱮᱭᱟ, ᱮᱠᱫᱚᱢ ᱵᱤᱞᱠᱩᱞ᱾ ᱱᱚᱣᱟ ᱫᱚ ᱮᱠᱮᱱ ᱡᱟᱹᱲᱤ ᱵᱩᱴᱤ ᱨᱟᱱ ᱠᱟᱱᱟ᱾ ᱱᱤᱭᱟᱹ ᱜᱮ ᱵᱤᱨ ᱥᱩᱠᱨᱤ ᱫᱚ ᱱᱤᱭᱟᱹ ᱠᱚ ᱡᱚᱢᱟ ᱟᱨ ᱱᱤᱭᱟᱹ ᱠᱚ ᱡᱚᱢᱟ᱾ ᱴᱷᱤᱠ ᱜᱮᱭᱟ, ᱟᱨ ᱚᱲᱟᱜ ᱛᱮ ᱥᱮᱱ ᱠᱟᱛᱮ ᱵᱷᱤᱰᱤᱭᱳ ᱨᱮ ᱵᱮᱱᱟᱣ ᱦᱚᱸ ᱛᱟᱦᱮᱱ ᱯᱮ, ᱚᱲᱟᱜ ᱛᱮ ᱥᱮᱱ ᱠᱟᱛᱮ ᱩᱫᱩᱜ ᱯᱮᱭᱟ ᱪᱮᱫ ᱞᱮᱠᱟ ᱛᱤᱠᱤ ᱠᱟᱛᱮ ᱠᱚ ᱡᱚᱢ ᱮᱫᱟ, ᱪᱮᱫ ᱞᱮᱠᱟ ᱠᱚ ᱵᱟᱯᱷᱟᱣ ᱮᱫᱟ ᱟᱨ ᱪᱮᱫ ᱞᱮᱠᱟ ᱥᱤᱵᱤᱞᱟ, ᱚᱱᱟ ᱠᱚ ᱡᱚᱛᱚᱧ ᱞᱟᱹᱭ ᱯᱮᱭᱟ, ᱴᱷᱤᱠ ᱜᱮᱭᱟ᱾ ᱛᱚᱵᱮ ᱜᱟᱛᱮ ᱠᱚ, ᱱᱚᱜᱼᱚᱭ ᱞᱟ ᱵᱷᱟᱜᱟᱣ ᱱᱟᱞᱮ, ᱟᱨ ᱱᱚᱜᱼᱚᱭ ᱛᱟᱦᱮᱨ ᱞᱮ ᱟᱹᱜᱩ ᱛᱚᱨᱟ ᱟᱠᱟᱫ ᱛᱟᱦᱮᱸᱜᱼᱟ, ᱚᱱᱟ ᱞᱮ ᱡᱚᱡᱚᱢ ᱠᱟᱱᱟ᱾ ᱫᱟᱜ ᱛᱮᱛᱟᱝ ᱠᱮᱫ ᱞᱮᱭᱟ, ᱟᱫᱚ ᱪᱮᱫ ᱞᱮ ᱪᱤᱠᱟᱹᱭᱟ? ᱛᱮᱦᱮᱧ ᱛᱟᱦᱮᱨ ᱵᱚᱱ ᱡᱚᱢ ᱠᱟᱜ ᱞᱮᱜᱮ᱾ ᱚᱱᱟ ᱡᱷᱟᱨᱱᱟ ᱨᱮ ᱢᱮᱱᱟᱜ ᱞᱮᱭᱟ, ᱟᱹᱨᱩᱵ ᱥᱟᱯᱷᱟ ᱵᱟᱲᱟᱭ ᱱᱟᱞᱮ᱾ ᱯᱷᱮᱰ ᱠᱟᱛᱮ, ᱚᱱᱮ ᱠᱩᱰᱤ ᱠᱚ, ᱫᱟᱹᱛᱤ ᱠᱚ, ᱡᱚᱛᱚ ᱢᱮᱱᱟᱜ, ᱵᱚᱨᱟ ᱠᱚ, ᱡᱷᱚᱞᱟ ᱠᱚ, ᱥᱟᱵᱚᱞ ᱠᱚ᱾ ᱟᱨ ᱞᱚᱞᱟ ᱵᱤᱞᱤ ᱠᱟᱱ ᱠᱟᱺᱭᱰᱤ ᱞᱮᱠᱟ᱾ ᱱᱤᱛᱚᱜ ᱫᱚ ᱚᱲᱟᱜ ᱞᱮ ᱪᱟᱞᱟᱜᱼᱟ᱾ ᱚᱲᱟᱜ ᱞᱮ ᱪᱟᱞᱟᱜᱼᱟ, ᱟᱨᱞᱮ ᱛᱤᱠᱤᱭᱟ, ᱟᱨᱞᱮ ᱡᱚᱢᱟ᱾ ᱴᱷᱤᱠ ᱜᱮᱭᱟ, ᱢᱟ ᱛᱚᱵᱮ ᱟᱜᱽᱞᱮ ᱵᱷᱤᱰᱤᱭᱳ ᱨᱮᱵᱚᱱ ᱧᱟᱯᱟᱢᱟ, ᱴᱷᱤᱠ ᱜᱮᱭᱟ?